ᱵᱟᱝ ᱠᱟᱱᱟ, ᱵᱩᱡᱷᱟᱹᱣ? ᱪᱟᱞᱟᱜ, ᱪᱟᱞᱟᱜ, ᱛᱮᱦᱮᱧ ᱫᱚ ᱢᱮᱛᱟᱢ ᱠᱟᱹᱱᱟᱹᱧ, ᱠᱩᱞᱟᱹᱭ ᱞᱮᱠᱟ ᱵᱟᱨ ᱯᱮ ᱟᱴᱟᱞ ᱚᱱᱟ ᱤᱱ ᱵᱚᱨᱚ ᱟᱹᱜᱩ ᱠᱟᱛᱮᱧ ᱦᱮᱡ ᱟᱠᱟᱱᱟ᱾ ᱵᱚᱛᱚᱨ ᱫᱚ ᱵᱟᱹᱧ ᱵᱚᱛᱚᱨᱟ᱾ ᱪᱚᱞᱚ, ᱪᱚᱞᱚᱧ ᱢᱮᱛᱟᱢ ᱠᱟᱱᱟ, ᱟᱞᱚᱧ ᱤᱫᱤ ᱢᱮ, ᱪᱚ᱾ ᱚᱠᱚᱭ ᱟᱢ ᱵᱟᱵᱟ ᱥᱮ ᱟᱡ ᱜᱚᱲᱚᱢ ᱦᱟᱲᱟᱢᱮ ᱟᱠᱚᱴᱤᱧ ᱠᱟᱱᱟ, ᱪᱚᱞᱚ᱾ ᱦᱮᱸ ᱵᱤᱴᱤ, ᱦᱮᱸ᱾ ᱚᱠᱟᱴᱟᱜ ᱟᱨ ᱦᱟᱹᱱᱤ ᱢᱩᱰᱩ ᱵᱷᱩᱛ ᱥᱟᱞᱟᱜ ᱫᱚ? ᱮᱠᱫᱚᱢ ᱢᱮᱛᱟᱢ ᱠᱟᱹᱱᱟᱹᱧ, ᱢᱩᱰᱩ ᱵᱷᱩᱛ ᱟᱞᱚᱢ ᱢᱮᱛᱟᱹᱧᱟ᱾ ᱟᱹᱰᱤ ᱢᱩᱰᱩ ᱵᱷᱩᱛ ᱵᱟᱠᱷᱟᱱ ᱪᱤᱞᱤᱭᱟ? ᱦᱮᱸ? ᱢᱩᱰᱩ ᱵᱷᱩᱛ ᱵᱟᱠᱷᱟᱱ ᱪᱤᱞᱤ? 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 ᱡᱟᱶᱟᱭ ᱜᱚᱢᱠᱮ ᱵᱟᱢ ᱢᱮᱱ ᱫᱟᱲᱮᱭᱟᱜᱼᱟ? ᱮ ᱴᱟᱠᱞᱟ, ᱡᱟᱶᱟᱭ ᱜᱚᱢᱠᱮ ᱵᱟᱢ ᱢᱮᱱ ᱫᱟᱲᱮᱭᱟᱜ ᱠᱟᱱᱟ? ᱚᱦᱚ, ᱮ ᱜᱚ, ᱴᱟᱠᱞᱟ ᱫᱚ ᱵᱟᱝ ᱫᱚ ᱵᱟᱵᱟ ᱠᱟᱱᱟᱭ, ᱵᱟᱵᱟ᱾ ᱵᱟᱵᱟ, ᱮᱱᱠᱷᱟᱱ ᱟᱡ ᱦᱚᱸ ᱢᱮᱛᱟᱭ ᱢᱮ, ᱡᱟᱶᱟᱭ ᱜᱚᱢᱠᱮ ᱥᱟᱞᱟᱜ ᱚᱠᱟ ᱥᱟᱞᱟᱜ ᱢᱟᱹᱱ ᱥᱚᱱᱢᱟᱱ ᱠᱚ ᱜᱟᱞᱢᱟᱨᱟᱣ ᱚᱱᱠᱟ ᱜᱟᱞᱢᱟᱨᱟᱣ᱾ ᱵᱩᱡᱷᱟᱹᱣ? ᱪᱮᱫ ᱮ ᱢᱮᱱ ᱠᱮᱭᱟ? ᱡᱟᱶᱟᱭ ᱜᱚᱢᱠᱮ᱾ ᱡᱟᱶᱟᱭ ᱜᱚᱢᱠᱮ᱾ ᱦᱳᱭ᱾ ᱟᱨᱦᱚᱸ ᱧᱟᱢ ᱠᱟᱱᱟ ᱥᱩᱴᱤᱝ᱾ ᱦᱮᱸ? ᱚ, ᱵᱟᱵᱟ, ᱵᱷᱤᱲ ᱞᱮᱱ ᱢᱮᱥᱮ᱾ ᱟᱢ ᱦᱚᱸ ᱪᱮᱫ ᱮᱢ ᱢᱮᱛᱟᱢᱟ ᱡᱮ ᱦᱟᱹᱱᱤ ᱡᱟᱶᱟᱭ ᱥᱟᱞᱟᱜ ᱱᱮᱭᱟᱜ ᱠᱟᱱᱟ? ᱟᱢ ᱦᱚᱸ ᱪᱮᱫ ᱮᱢ ᱢᱮᱛᱟᱢᱟ ᱦᱟᱹᱱᱤ ᱵᱟᱵᱟ ᱥᱟᱞᱟᱜ ᱱᱮᱭᱟᱜ ᱠᱟᱱᱟ? ᱟᱪᱪᱷᱟ, ᱚᱱᱟ ᱢᱟᱲᱟᱝ ᱨᱮ ᱡᱟᱶᱟᱭ᱾ ᱢᱟᱱᱮ ᱟᱢ ᱡᱟᱶᱟᱭ᱾ ᱦᱳᱭ᱾ ᱜᱤᱫᱽᱨᱟᱹ ᱠᱟᱱᱟᱢ᱾ ᱵᱟᱞᱮ ᱜᱤᱫᱽᱨᱟᱹ ᱞᱮᱠᱟ ᱫᱚ ᱵᱮᱴ ᱥᱟᱥᱟᱝ ᱟᱹᱣᱨᱤ ᱵᱚᱫᱮ ᱡᱟᱶᱟᱭ ᱞᱟᱹᱜᱤᱫ ᱨᱤᱸᱜᱤ ᱴᱤᱸᱜᱤ ᱠᱟᱱᱟ᱾ ᱦᱮᱸ? ᱟᱫᱚ ᱡᱟᱶᱟᱭ ᱨᱤᱸᱜᱤ ᱴᱤᱸᱜᱤᱭᱮᱱ ᱵᱟᱭ ᱨᱤᱸᱜᱤ ᱴᱤᱸᱜᱤᱭᱮᱱ, ᱠᱤᱱᱛᱩ ᱤᱧ ᱜᱮ ᱨᱤᱸᱜᱤ ᱴᱤᱸᱜᱤᱜ ᱠᱟᱱᱟ, ᱟᱢᱤᱡ ᱦᱚᱯᱚᱱ ᱮᱨᱟᱧ ᱤᱫᱤᱭᱮᱭᱟ᱾ ᱵᱟᱹᱧ ᱤᱫᱤ ᱦᱚᱪᱚ ᱟᱢᱟ᱾ ᱤᱫᱤᱭᱟᱹᱧ᱾ ᱵᱟᱹᱧ ᱤᱫᱤ ᱦᱚᱪᱚ ᱟᱢᱟ᱾ ᱤᱫᱤᱭᱟᱹᱧ, ᱪᱤᱠᱟᱹᱭᱮᱱᱟᱢ? ᱪᱤᱠᱟᱹᱛᱮ? ᱢᱮᱛᱟᱢ ᱠᱟᱹᱱᱟᱹᱧ, ᱟᱢ ᱪᱟᱜᱞᱟ ᱵᱚᱭ ᱪᱷᱚᱞᱟᱝ ᱮᱱᱮᱡᱟ᱾ ᱦᱮᱸ, ᱦᱮᱸ, ᱟᱹᱰᱤ ᱯᱷᱩᱴᱟᱹᱱᱤ ᱠᱟᱱ ᱫᱚ᱾ ᱴᱷᱤᱠ ᱜᱮᱭᱟ᱾ ᱟᱢ ᱡᱩᱫᱤ ᱚᱱᱟ ᱯᱷᱩᱴᱟᱹᱱᱤ ᱠᱟᱛᱮ ᱛᱤᱨᱤᱥ ᱵᱟᱭ ᱤᱫᱤᱭᱮᱢ, ᱦᱮᱸ᱾ ᱛᱚᱵᱮ ᱢᱤᱫᱴᱟᱝ ᱨᱮᱭᱟᱜ ᱠᱟᱹᱢᱤ ᱦᱩᱭᱩᱜᱼᱟ᱾ ᱚᱱᱟ ᱡᱩᱫᱤᱢ ᱠᱟᱹᱢᱤ ᱫᱟᱲᱮᱭᱟᱜᱼᱟ, ᱤᱱᱟᱹ ᱠᱷᱟᱱ ᱤᱧ ᱦᱚᱯᱚᱱ ᱮᱨᱟ ᱤᱫᱤᱭᱮᱢ᱾ ᱟᱨ ᱵᱟᱝᱠᱷᱟᱱ ᱢᱤᱫ ᱢᱚᱰᱷᱟ ᱩᱴᱷᱟᱹ ᱯᱟᱹᱪᱷᱞᱟᱹ ᱥᱮᱫ ᱟᱞᱚᱢ ᱴᱷᱤᱠ ᱜᱮᱭᱟ᱾ ᱟᱢ ᱪᱮᱫ ᱠᱟᱹᱢᱤ ᱢᱮᱱᱟᱜ ᱠᱟᱹᱢᱤ, ᱛᱚᱵᱮ ᱤᱧᱟᱹᱜ ᱦᱚᱸ ᱢᱤᱫᱴᱟᱝ ᱠᱟᱛᱷᱟ ᱟᱸᱡᱚᱢ ᱢᱮ᱾ ᱤᱧᱟᱹᱜ ᱠᱩᱠᱞᱤ ᱨᱮᱱᱟᱜ ᱛᱮᱞᱟ ᱡᱩᱫᱤᱢ ᱮᱢ ᱠᱮᱭᱟ, ᱤᱱᱟᱹ ᱠᱷᱟᱱᱤᱧ ᱢᱮᱛᱟᱢ ᱠᱟᱱᱟ, ᱟᱹᱢᱤᱡ ᱦᱚᱯᱚᱱ ᱥᱟᱢᱟᱝ ᱥᱮᱫ ᱠᱷᱚᱱ ᱛᱟᱭᱚᱢ ᱥᱮᱫ ᱠᱷᱚᱱ ᱵᱟᱹᱧ ᱠᱚᱭᱚᱜ ᱢᱮᱭᱟ᱾ ᱴᱷᱤᱠ ᱜᱮᱭᱟ, ᱟᱢ ᱞᱟᱹᱭ ᱢᱮ, ᱞᱟᱹᱭ ᱢᱮ, ᱪᱮᱫ ᱠᱟᱛᱷᱟ ᱠᱟᱱᱟ, ᱞᱟᱹᱭ ᱢᱮ, ᱞᱚᱜᱚᱱ ᱞᱟᱹᱭ ᱢᱮ᱾ ᱟᱢ ᱢᱟᱲᱟᱝ ᱞᱟᱹᱭ ᱢᱮ, ᱟᱵᱚ ᱥᱟᱶᱛᱟ ᱨᱮᱱᱟᱜ ᱫᱷᱚᱨᱚᱢ ᱫᱚ ᱪᱮᱫ ᱠᱟᱱᱟ? ᱮᱭᱟ, ᱠᱚᱠᱞᱚ ᱵᱟᱢ ᱵᱟᱲᱟᱭᱟ᱾ ᱟᱨ ᱤᱧ ᱦᱚᱯᱚᱱ ᱮᱨᱟ ᱤᱫᱤ ᱥᱟᱱᱟᱭᱮ ᱠᱟᱱᱟ᱾ ᱮᱭᱟ, ᱟᱵᱚᱣᱟᱜ ᱫᱷᱚᱨᱚᱢ ᱰᱟᱠ ᱫᱚ ᱦᱚᱨᱤ ᱵᱚᱞ, ᱦᱚᱨᱤ ᱵᱚᱞ, ᱦᱚᱨᱤ᱾ ᱚ, ᱦᱚᱨᱤ ᱵᱚᱞ, ᱦᱚᱨᱤ ᱵᱚᱞ, ᱵᱟᱵᱟ, ᱦᱚᱨᱤ᱾ ᱵᱟᱠᱷᱟᱱ ᱵᱟᱵᱟ, ᱢᱟᱲᱟᱝ ᱨᱮ ᱠᱩᱞᱤ ᱠᱮᱫ᱾ ᱮᱱᱠᱷᱟᱱ ᱤᱧ ᱫᱩᱧ ᱢᱮᱱᱮᱜᱼᱟ, ᱟᱵᱚᱣᱟᱜ ᱫᱷᱚᱨᱚᱢ ᱰᱟᱠ ᱫᱚ ᱠᱟᱱᱟ ᱢᱟᱨᱟᱝ ᱵᱩᱨᱩ ᱦᱤᱨᱞᱟᱹ᱾ ᱤᱧ ᱫᱚ ᱦᱚᱨᱤ ᱵᱚᱞ ᱠᱟᱱᱟ᱾ ᱤᱧᱤᱧ ᱢᱮᱱᱮᱜᱼᱟ ᱢᱟᱨᱟᱝ ᱵᱩᱨᱩ ᱦᱤᱨᱞᱟᱹ᱾ ᱤᱧ ᱫᱚ ᱦᱚᱨᱤ ᱵᱚᱞ ᱠᱟᱱᱟ᱾ ᱢᱟᱨᱟᱝ ᱵᱩᱨᱩ ᱦᱤᱨᱞᱟᱹ᱾ ᱟᱪᱪᱷᱟ, ᱟᱢ ᱞᱟᱹᱭ ᱢᱮ, ᱡᱩᱫᱤ ᱦᱚᱨᱤ ᱵᱚᱞ ᱠᱟᱱᱟ, ᱤᱱᱟᱹᱠᱷᱟᱱ ᱟᱵᱚ ᱛᱤᱱ ᱛᱤᱱ ᱡᱚᱠᱷᱚᱱ ᱦᱚᱨᱤ ᱵᱚᱞ ᱵᱚ ᱢᱮᱱᱟ? ᱚᱱᱟ ᱦᱚᱸ ᱵᱟᱢ ᱵᱟᱲᱟᱭᱟ ᱪᱮ? ᱦᱮᱸ? ᱮᱭᱟ, ᱚᱱᱟ ᱫᱚ ᱤᱛᱩᱫ ᱥᱤᱸᱫᱩᱨ ᱡᱚᱠᱷᱚᱱ᱾ ᱦᱮᱸ᱾ ᱟᱞᱮ ᱡᱟᱝ ᱵᱟᱦᱟ ᱜᱷᱟᱴ ᱤᱫᱤ ᱡᱚᱠᱷᱚᱱ᱾ ᱟᱨ ᱵᱟᱹᱫᱽ ᱠᱷᱚᱱ ᱠᱷᱮᱛ ᱟᱹᱜᱩ ᱡᱚᱠᱷᱚᱱ᱾ ᱟᱪᱪᱷᱟ᱾ ᱚᱱᱟ ᱤᱛᱩᱫ ᱥᱤᱸᱫᱩᱨ ᱡᱚᱠᱷᱚᱱ, ᱦᱮᱸ᱾ ᱟᱨ ᱡᱟᱝ ᱵᱟᱦᱟ ᱛᱩᱯᱩ ᱚᱠᱛᱚ, ᱵᱟᱵᱟ᱾ ᱟᱨ ᱚᱱᱟ ᱵᱟᱹᱫᱽ ᱠᱷᱚᱱ ᱠᱷᱮᱛ ᱟᱹᱜᱩ ᱚᱠᱛᱚ᱾ ᱟᱪᱪᱷᱟ, ᱚᱱᱟ ᱵᱟᱹᱫᱽ ᱠᱷᱚᱱ ᱠᱷᱮᱛ ᱡᱚᱠᱷᱚᱱᱮᱢ ᱟᱹᱜᱩᱭᱟ, ᱤᱱᱟᱹ ᱯᱚᱨᱮ ᱵᱷᱤᱛᱟᱹᱨ ᱨᱮᱢ ᱵᱚᱸᱜᱟᱭᱟ ᱥᱮ ᱵᱟᱝ? ᱪᱮᱫ ᱮᱢ ᱵᱚᱸᱜᱟᱭᱟ? ᱦᱟᱺᱰᱤ᱾ ᱤᱧ ᱩᱱᱟᱹᱜ ᱢᱟᱨᱟᱝ ᱦᱟᱲᱟᱢ ᱦᱟᱲᱟᱢ ᱥᱮᱬᱟ ᱞᱚᱦᱟ ᱥᱤᱧ ᱡᱟᱦᱟᱸ ᱞᱮᱠᱟ ᱧᱟᱢ ᱟᱠᱟᱫ ᱨᱮᱦᱚᱸᱢ ᱥᱤᱠᱷᱟᱹᱣᱤᱧ ᱠᱟᱱᱟ᱾ ᱚ᱾ ᱵᱚᱸᱜᱟᱭ ᱜᱮᱭᱟᱹᱧ᱾ ᱵᱚᱸᱜᱟᱭ ᱜᱮᱭᱟᱢ, ᱟᱫᱚ ᱪᱤᱞᱤᱢ ᱵᱚᱸᱜᱟ ᱟᱭᱟ? ᱪᱤᱞᱤᱧ ᱵᱚᱸᱜᱟ ᱟᱠᱚᱣᱟ? ᱢᱟᱨᱟᱝ ᱵᱩᱨᱩ ᱵᱚᱸᱜᱟ ᱟᱭᱟ, ᱥᱟᱶᱛᱮ ᱦᱟᱯᱲᱟᱢ ᱠᱚ ᱡᱟᱦᱟᱸ ᱜᱮ ᱜᱚᱲᱚᱢ ᱦᱟᱲᱟᱢ ᱜᱚᱲᱚᱢ ᱵᱩᱲᱦᱤ ᱠᱚ᱾ ᱚ, ᱢᱟᱨᱟᱝ ᱵᱩᱨᱩᱢ ᱵᱚᱸᱜᱟ ᱟᱭᱟ, ᱚᱱᱟ ᱥᱟᱶᱛᱮ ᱜᱚᱲᱚᱢ ᱦᱟᱲᱟᱢ ᱜᱚᱲᱚᱢ ᱵᱩᱲᱦᱤ ᱠᱚ᱾ ᱤᱱᱟᱹᱠᱷᱟᱱ ᱦᱚᱨᱤ ᱵᱚᱞ ᱫᱚ ᱛᱤᱨᱮᱢ ᱵᱚᱸᱜᱟ ᱟᱭᱟ? ᱞᱟᱹᱭ ᱢᱮ, ᱦᱚᱨᱤ ᱵᱚᱞ ᱫᱚ ᱛᱤᱨᱮᱢ ᱵᱚᱸᱜᱟ ᱟᱭᱟ? ᱚᱱᱟ ᱪᱤᱠᱟᱹᱧ ᱢᱮᱱᱮᱜᱼᱟ, ᱟᱵᱚ ᱥᱟᱶᱛᱟ ᱨᱮᱱᱟᱜ ᱫᱷᱚᱨᱚᱢ ᱰᱟᱠ ᱫᱚ ᱠᱟᱱᱟ ᱢᱟᱨᱟᱝ ᱵᱩᱨᱩ ᱦᱤᱨᱞᱟᱹ᱾ ᱢᱟ᱾ ᱥᱟᱹᱨᱤ ᱜᱮ᱾ ᱥᱟᱹᱨᱤ ᱜᱮ᱾ ᱞᱟᱹᱭᱟᱫ ᱢᱤᱭᱟᱹᱧ ᱟᱵᱚᱣᱟᱜ ᱫᱷᱚᱨᱚᱢ ᱢᱟᱨᱟᱝ ᱵᱩᱨᱩ ᱦᱤᱨᱞᱟᱹ ᱟᱨ ᱟᱹᱵᱤᱱ ᱦᱚᱯᱚᱱ ᱮᱨᱟ ᱛᱤ ᱦᱚᱸ ᱤᱧᱟᱹᱜ ᱛᱤᱨᱮ ᱦᱤᱨᱞᱟᱹ᱾ ᱢᱩᱥᱠᱤᱞ ᱢᱟᱱᱮ ᱡᱟᱦᱟᱸ ᱵᱟᱨᱮ ᱠᱚ ᱛᱩᱫ ᱯᱷᱟᱹᱴᱤ᱾ ᱟᱨ ᱢᱤᱫ ᱠᱟᱹᱢᱤ ᱫᱚ ᱵᱟᱭ ᱦᱩᱭᱩᱜᱼᱟ᱾ ᱚᱱᱟ ᱛᱟᱯᱟᱢ ᱠᱟᱛᱮ ᱥᱟᱨᱟᱣ ᱢᱮ ᱪᱮᱫ ᱞᱮᱠᱟ ᱵᱩᱡᱷᱟᱹᱣ ᱠᱮᱫᱟᱹᱧ᱾ ᱟᱹᱰᱤ ᱥᱟᱨᱟᱣ ᱠᱮᱫᱟ᱾ ᱥᱟᱞᱟ ᱠᱟᱛᱷᱟ ᱛᱮ ᱱᱚᱣᱟ ᱵᱟᱢ ᱫᱟᱲᱮᱭᱟᱜ ᱠᱷᱟᱱ ᱛᱟᱯᱟᱢ᱾ ᱮ, ᱮ ᱪᱷᱤᱱᱤ, ᱟᱢ ᱵᱟᱵᱟ ᱧᱮᱞᱮ ᱢᱮ᱾ ᱧᱮᱞᱮ ᱢᱮ ᱛᱤᱱᱟᱹᱜ ᱜᱤᱱᱴᱤ ᱦᱟᱲᱟᱢ᱾ ᱟᱨᱮ ᱵᱮᱱ ᱠᱚᱢ ᱥᱮ, ᱤᱧ ᱫᱚ ᱱᱩᱭ ᱴᱷᱮᱱ ᱜᱤᱧ ᱛᱚᱵᱮ? ᱡᱟᱶᱟᱭᱚᱜᱼᱟ᱾ ᱟᱵᱚ ᱡᱟᱶᱟᱭᱚᱜᱼᱟ, ᱟᱞᱟᱝ ᱫᱚᱞᱟᱝ ᱫᱩᱲᱩᱵ ᱞᱮᱠᱷᱟᱱ ᱫᱩᱲᱩᱵ᱾ ᱵᱟᱹᱧ ᱛᱟᱯᱟᱢᱟ ᱥᱮ, ᱟᱨᱚ ᱛᱟᱣᱟᱜ ᱤᱢᱟᱹᱧᱟ ᱪᱮᱫ ᱠᱚ ᱨᱟᱹᱯᱩᱫ ᱠᱟᱹᱧᱟ ᱵᱟᱠᱷᱟᱱ ᱫᱚ᱾ ᱨᱟᱹᱯᱩᱫ ᱢᱟᱱᱮ? ᱮ ᱵᱤᱴᱤ ᱟᱭᱳ᱾